ᱡᱚᱛᱚ ᱠᱚ ᱤᱧ ᱥᱮᱫ ᱠᱷᱚᱱ ᱡᱚᱭ ᱢᱟᱹᱥᱤ᱾ ᱯᱟᱹᱦᱤᱞ ᱨᱮ ᱯᱨᱚᱵᱷᱩ ᱜᱩᱱᱢᱟᱱ ᱟᱨ ᱥᱟᱨᱦᱟᱣ ᱡᱚᱦᱟᱨ ᱤᱧ ᱮᱢᱟᱭ ᱠᱟᱱᱟ᱾ ᱮᱱᱛᱮ ᱫᱚᱥᱟᱨ ᱠᱟᱛᱮ ᱛᱮᱦᱮᱧ ᱟᱯᱮ ᱠᱚ ᱥᱟᱢᱟᱝ ᱨᱮ ᱢᱤᱫᱴᱮᱡ ᱵᱷᱤᱰᱤᱭᱳ ᱵᱮᱱᱟᱣ ᱞᱟᱹᱜᱤᱫ ᱛᱮ ᱯᱨᱚᱵᱷᱩ ᱤᱧᱮ ᱫᱟᱲᱮ ᱦᱚᱪᱚᱭᱮᱫᱤᱧ ᱠᱟᱱ ᱛᱮ ᱜᱩᱱᱢᱟᱱ ᱡᱚᱦᱟᱨ ᱤᱧ ᱮᱢᱟᱭ ᱠᱟᱱᱟ᱾ ᱤᱧᱟᱹᱜ ᱛᱮᱦᱮᱧᱟᱜ ᱱᱚᱣᱟ ᱥᱤᱨᱤᱡᱽ ᱨᱮᱭᱟᱜ ᱧᱩᱛᱩᱢ ᱫᱚ ᱡᱚᱦᱚᱱ ᱥᱚᱫᱚᱨ, ᱚᱠᱟ ᱫᱚ ᱚᱱᱮ ᱟᱵᱚ ᱵᱟᱭᱵᱮᱞ ᱨᱮ ᱢᱮᱱᱟᱜ ᱢᱩᱪᱟᱹᱫ ᱯᱩᱛᱷᱤ, ᱚᱱᱟ ᱵᱤᱥᱚᱭ ᱛᱮ ᱤᱧ ᱢᱤᱫᱴᱮᱡ ᱥᱤᱨᱤᱡᱽ, ᱥᱤᱨᱤᱭᱟᱞ ᱥᱤᱨᱤᱡᱽ ᱵᱮᱱᱟᱣ ᱥᱟᱱᱟᱭᱮᱫᱤᱧ ᱠᱟᱱᱟ᱾ ᱟᱯᱮ ᱤᱧ ᱠᱚᱭ ᱨᱮ ᱜᱚᱲᱚᱭᱟᱹᱧ ᱯᱮ, ᱡᱟᱛᱮ ᱯᱨᱚᱵᱷᱩ ᱤᱧ ᱱᱚᱣᱟ ᱥᱤᱨᱤᱭᱟᱞ ᱥᱤᱨᱤᱡᱽ ᱵᱮᱱᱟᱣ ᱞᱟᱹᱜᱤᱫ ᱯᱨᱚᱵᱷᱩ ᱤᱧᱮ ᱜᱚᱲᱚᱣᱟᱹᱧ ᱢᱟ᱾ ᱪᱮᱫ ᱞᱮᱠᱟ ᱯᱟᱨᱴ 1, ᱯᱟᱨᱴ 2, ᱯᱟᱨᱴ 3 ᱚᱱᱠᱟ ᱵᱮᱱᱟᱣ ᱞᱟᱹᱜᱤᱫ ᱯᱨᱚᱵᱷᱩ ᱤᱧ ᱢᱤᱫᱴᱤᱡ ᱠᱷᱚᱡᱽ ᱠᱟᱱᱟ ᱡᱚᱦᱚᱱ ᱥᱚᱫᱚᱨ ᱵᱤᱥᱚᱭ ᱛᱮ ᱯᱟᱲᱦᱟᱣ ᱞᱟᱹᱜᱤᱫ᱾ ᱥᱟᱹᱨᱤᱜᱮ ᱫᱩᱞᱟᱹᱲᱤᱭᱟᱹ ᱵᱚᱭᱦᱟ ᱠᱚ, ᱟᱵᱚ ᱵᱚᱱ ᱵᱟᱲᱟᱭᱟ ᱡᱚᱦᱚᱱ ᱥᱚᱫᱚᱨ ᱯᱩᱛᱷᱤ ᱫᱚ ᱡᱚᱦᱚᱱᱮ ᱚᱞ ᱟᱠᱟᱫ ᱢᱤᱫᱴᱮᱡ ᱵᱷᱟᱹᱜᱤ ᱯᱩᱛᱷᱤ ᱠᱟᱱᱟ᱾ ᱟᱨ ᱱᱚᱣᱟ ᱫᱚ ᱛᱤᱨᱮ ᱡᱮᱨᱩᱥᱟᱞᱮᱢ ᱨᱮ ᱛᱤᱨᱮ ᱠᱷᱨᱤᱥᱴᱟᱱ ᱵᱚᱭᱦᱟ ᱠᱚᱫᱚ ᱠᱚ ᱠᱷᱮᱫ ᱥᱮᱠᱚ ᱥᱟᱱᱛᱷᱟᱣ ᱦᱚᱪᱚᱜ ᱠᱟᱱ ᱛᱟᱦᱮᱱᱟ, ᱤᱱᱨᱮ ᱡᱚᱦᱚᱱ ᱫᱚ ᱯᱟᱛᱢᱟᱥ ᱧᱩᱛᱩᱢᱟᱱ ᱴᱟᱹᱯᱩ ᱛᱮ ᱚᱸᱰᱮ ᱫᱟᱹᱲ ᱞᱮᱫᱟ᱾ ᱟᱨ ᱚᱸᱰᱮ ᱜᱮ ᱩᱱᱤ ᱯᱨᱚᱵᱷᱩ ᱫᱚ ᱚᱸᱰᱮ ᱫᱚᱨᱥᱚᱱ ᱚᱱᱟᱭ ᱩᱫᱩᱜ ᱟᱭ ᱠᱟᱱᱟ᱾ ᱮᱱᱛᱮ ᱚᱱᱟ ᱠᱚ ᱫᱤᱱ ᱨᱮᱫᱚ ᱠᱷᱨᱤᱥᱴᱟᱱ ᱵᱚᱭᱦᱟ ᱠᱚ ᱟᱹᱰᱤ ᱟᱸᱴ ᱠᱚ ᱠᱷᱮᱫ ᱟᱨ ᱠᱚ ᱥᱟᱱᱛᱷᱟᱣ ᱦᱚᱪᱚᱜ ᱠᱟᱱ ᱛᱟᱦᱮᱱᱟ, ᱫᱟᱹᱲ ᱵᱟᱲᱟᱭᱮᱫ ᱠᱟᱱ ᱛᱟᱦᱮᱱᱟ ᱠᱚ ᱟᱠᱚᱣᱟᱜ ᱡᱤᱣᱤ ᱵᱟᱧᱪᱟᱣ ᱞᱟᱹᱜᱤᱫ ᱛᱮ᱾ ᱛᱚ ᱡᱚᱦᱚᱱ ᱦᱚᱸ ᱚᱱᱠᱟᱱ ᱡᱟᱭᱜᱟ ᱴᱟᱹᱯᱩ ᱨᱮ ᱫᱟᱹᱲ ᱵᱟᱧᱪᱟᱣ ᱟᱠᱟᱱ ᱛᱟᱦᱮᱱᱟ, ᱢᱮᱱᱠᱷᱟᱱ ᱯᱨᱚᱵᱷᱩ ᱫᱚ ᱚᱸᱰᱮ ᱜᱮ ᱩᱱᱤ ᱫᱚᱨᱥᱚᱱᱮ ᱩᱫᱩᱜ ᱟᱭ ᱠᱟᱱᱟ᱾ ᱛᱚ ᱛᱤᱦᱤᱧ ᱟᱵᱚ ᱵᱚᱱ ᱧᱮᱞ ᱮᱫᱟ, ᱛᱚ ᱡᱚᱦᱚᱱ ᱥᱚᱫᱚᱨ ᱯᱩᱛᱷᱤ ᱫᱚ ᱛᱤᱦᱤᱧ ᱟᱹᱰᱤ ᱟᱭᱢᱟ ᱰᱷᱮᱨ ᱦᱚᱲ ᱯᱟᱲᱦᱟᱣ ᱵᱟᱝ ᱥᱟᱱᱟ ᱠᱚᱣᱟ᱾ ᱮᱱᱛᱮ ᱚᱱᱟ ᱯᱩᱛᱷᱤ ᱯᱟᱲᱦᱟᱣ ᱫᱚ ᱡᱟᱦᱟᱸᱭ ᱜᱮ ᱯᱟᱲᱦᱟᱣ ᱟᱹᱰᱤ ᱟᱞᱜᱟ ᱛᱮᱫᱚ ᱵᱟᱵᱚᱱ ᱵᱩᱡᱷᱟᱹᱣ ᱜᱚᱫ ᱫᱟᱲᱮᱭᱟᱜᱼᱟ᱾ ᱮᱱᱛᱮ ᱚᱱᱟ ᱨᱮᱫᱚ ᱱᱚᱝᱠᱟᱱ ᱠᱟᱛᱷᱟ ᱚᱞ ᱠᱟᱱᱟ ᱡᱮ ᱢᱤᱫᱴᱮᱱ ᱦᱟᱹᱴᱤᱧ ᱥᱮ ᱢᱤᱫᱴᱮᱱ ᱠᱟᱹᱞᱤ ᱜᱮ ᱚᱱᱟ ᱨᱮᱭᱟᱜ ᱢᱤᱱᱤᱝ ᱛᱮᱫ ᱫᱚ ᱵᱟᱨᱭᱟ ᱵᱟᱨᱭᱟ ᱩᱰᱩᱠᱚᱜᱼᱟ᱾ ᱟᱨ ᱱᱚᱣᱟ ᱯᱟᱲᱦᱟᱣ ᱞᱮᱨᱮ ᱢᱤᱫᱴᱮᱱ ᱠᱟᱛᱷᱟ ᱜᱮ ᱡᱩᱫᱟᱹ ᱡᱩᱫᱟᱹ ᱦᱩᱫᱤᱥ ᱡᱚᱝᱟᱜ ᱩᱰᱩᱠᱚᱜᱼᱟ᱾ ᱟᱹᱰᱤ ᱟᱹᱰᱤ ᱠᱚᱱᱯᱷᱤᱭᱩᱡᱽ, ᱢᱟᱱᱮ ᱵᱟᱢ ᱵᱩᱡᱷᱟᱹᱣ ᱫᱟᱲᱮᱭᱟᱜᱼᱟ, ᱵᱟᱝ ᱥᱟᱵ ᱫᱟᱲᱮᱭᱟᱜᱼᱟ ᱚᱱᱠᱟᱱ ᱵᱟᱪᱟᱱ ᱠᱚ ᱢᱮᱱᱟᱜᱼᱟ᱾ ᱢᱮᱱᱠᱷᱟᱱ ᱛᱮᱦᱮᱧ ᱚᱱᱟ ᱠᱟᱛᱷᱟ ᱤᱧ ᱟᱵᱚ ᱥᱟᱢᱟᱝ ᱨᱮ ᱥᱚᱫᱚᱨ ᱥᱟᱢᱟᱝ ᱞᱟᱹᱜᱤᱫ ᱥᱮ ᱟᱹᱜᱩᱭ ᱞᱟᱹᱜᱤᱫ ᱤᱧ ᱠᱩᱨᱩᱢᱩᱴᱩᱭ ᱛᱟᱵᱚᱱᱟᱹᱧ, ᱪᱮᱫ ᱞᱮᱠᱟᱛᱮ ᱡᱚᱦᱚᱱ ᱥᱚᱫᱚᱨ ᱨᱮ ᱢᱤᱫᱴᱮᱱ ᱪᱮᱫ ᱚᱞ ᱠᱟᱱᱟ, ᱚᱱᱟ ᱨᱮ ᱪᱮᱫ ᱢᱮᱱᱟᱜᱼᱟ, ᱪᱮᱫ ᱵᱟᱹᱱᱩᱜᱼᱟ, ᱚᱱᱟ ᱠᱚ ᱡᱤᱱᱤᱥ ᱟᱵᱚ ᱵᱷᱤᱛᱨᱤ ᱵᱚ ᱠᱷᱚᱸᱫᱽᱨᱚᱸ ᱡᱚᱝᱟ, ᱟᱵᱚ ᱵᱟᱰᱟᱭ ᱞᱟᱹᱜᱤᱫ ᱵᱚ ᱠᱩᱨᱩᱢᱩᱴᱩᱭᱟᱵᱚᱱ᱾ ᱢᱮᱱᱠᱷᱟᱱ ᱫᱩᱞᱟᱹᱲ ᱵᱚᱭᱦᱟ ᱠᱚ, ᱡᱟᱦᱟᱸᱭ ᱡᱩᱫᱤ ᱱᱚᱣᱟ ᱡᱚᱦᱚᱱ ᱥᱚᱫᱚᱨ ᱯᱩᱛᱷᱤ ᱡᱟᱦᱟᱸᱭ ᱯᱟᱲᱦᱟᱣᱟ ᱵᱟᱝ, ᱟᱨ ᱚᱱᱟ ᱨᱮ ᱤᱱᱴᱟᱨᱮᱥᱴᱤᱝ ᱮ ᱵᱩᱡᱷᱟᱹᱣ ᱞᱮᱠᱷᱟᱡ ᱡᱮ ᱦᱤᱡᱩᱜ ᱠᱟᱱ ᱫᱤᱱ ᱨᱮ ᱡᱤᱥᱩ ᱢᱟᱹᱥᱤ ᱛᱤᱨᱮ ᱦᱤᱡᱩᱜᱚᱜᱼᱟᱭ ᱢᱮᱱᱮᱫ ᱠᱟᱱᱟᱭ, ᱛᱚ ᱚᱱᱟ ᱦᱤᱡᱩᱜ ᱞᱟᱦᱟ ᱞᱟᱦᱟᱛᱮ ᱪᱮᱫ ᱪᱮᱫ ᱠᱚ ᱦᱩᱭᱩᱜᱼᱟ ᱟᱨ ᱪᱮᱫ ᱪᱮᱫ ᱠᱚ ᱵᱷᱚᱵᱤᱥᱥᱚᱵᱟᱬᱤ ᱚᱞ ᱢᱮᱱᱟᱜᱼᱟ, ᱡᱟᱦᱟᱸᱭ ᱡᱩᱫᱤ ᱚᱱᱟ ᱡᱩᱫᱤ ᱯᱟᱲᱦᱟᱣ ᱞᱮ ᱤᱱᱴᱟᱨᱮᱥᱴᱤᱝ ᱮ ᱵᱩᱡᱷᱟᱹᱣ ᱞᱮᱠᱷᱟᱡ, ᱛᱚ ᱩᱱᱤ ᱫᱚ ᱡᱚᱦᱚᱱ ᱥᱚᱫᱚᱨ ᱯᱩᱛᱷᱤ ᱵᱟᱨ ᱵᱟᱨ ᱯᱟᱲᱦᱟᱣ ᱥᱟᱱᱟᱭᱮᱭᱟ᱾ ᱚᱱᱟ ᱨᱮ ᱥᱤᱵᱤᱞᱮ ᱵᱩᱡᱷᱟᱹᱣ ᱞᱮᱠᱷᱟᱡ ᱪᱮᱫ ᱞᱮᱠᱟ ᱦᱤᱡᱩᱜ ᱠᱟᱱ ᱫᱤᱱ ᱨᱮ ᱡᱤᱥᱩ ᱢᱟᱹᱥᱤ ᱟᱵᱚ ᱡᱤᱣᱮᱫ ᱟᱸᱥ ᱮ ᱮᱢᱟ ᱵᱚᱱ ᱠᱟᱱᱟ, ᱚᱱᱟ ᱠᱟᱛᱷᱟ ᱵᱩᱡᱷᱟᱹᱣ ᱞᱟᱹᱜᱤᱫ ᱦᱚᱲ ᱮᱠᱫᱚᱢ ᱟᱹᱰᱤ ᱤᱱᱴᱟᱨᱮᱥᱴᱤᱝ ᱟᱹᱭᱠᱟᱹᱜᱼᱟ᱾ ᱚᱱᱟᱛᱮ ᱫᱮᱞᱟ ᱛᱮᱦᱮᱧ ᱱᱚᱣᱟ ᱠᱟᱛᱷᱟ ᱟᱸᱡᱚᱢ ᱞᱟᱹᱜᱤᱫ ᱟᱵᱚ ᱵᱚᱱ ᱥᱮ ᱵᱩᱡᱷᱟᱹᱣ ᱞᱟᱹᱜᱤᱫ ᱟᱵᱚ ᱵᱚᱱ ᱠᱩᱨᱩᱢᱩᱴᱩᱭᱟᱵᱚᱱ᱾ ᱛᱮᱦᱮᱧᱟᱜ ᱱᱚᱣᱟ ᱯᱟᱴ ᱮᱦᱚᱵ ᱞᱟᱹᱜᱤᱫ ᱛᱮ ᱟᱵᱚ ᱢᱤᱫᱴᱮᱱ ᱯᱟᱹᱦᱤᱞ ᱨᱮ ᱢᱤᱫᱴᱮᱱ ᱵᱷᱟᱹᱜᱤ ᱥᱚᱢᱵᱟᱫ ᱥᱮ ᱢᱤᱫᱴᱮᱱ ᱠᱟᱹᱞᱤ ᱵᱚᱱ ᱧᱮᱞᱟ, ᱡᱚᱦᱚᱱ ᱥᱚᱫᱚᱨ 1 ᱨᱮᱭᱟᱜ 7 ᱨᱮ, ᱚᱱᱟᱨᱮ ᱟᱵᱚ ᱪᱮᱫ ᱮ ᱢᱮᱛᱟ ᱵᱚᱱ ᱠᱟᱱᱟ? ᱡᱚᱦᱚᱱ ᱥᱚᱫᱚᱨ 1 ᱨᱮᱭᱟᱜ 7 ᱨᱮ ᱱᱚᱝᱠᱟᱭ ᱢᱮᱱᱮᱫ ᱠᱟᱱᱟ, "ᱧᱮᱞ ᱯᱮ, ᱨᱤᱢᱤᱞ ᱠᱚᱛᱮ ᱦᱤᱡᱩᱜ ᱠᱟᱱᱟ, ᱟᱨ ᱥᱟᱱᱟᱢ ᱢᱮᱫ ᱠᱚ ᱧᱮᱞᱮᱭᱟ, ᱟᱨ ᱩᱱᱤ ᱠᱚ ᱥᱚᱵᱚᱜ ᱵᱷᱩᱜᱟᱹᱜ ᱞᱮᱫᱮ ᱠᱚᱦᱚᱸ, ᱟᱨ ᱫᱷᱟᱹᱨᱛᱤ ᱨᱮᱱ ᱥᱟᱱᱟᱢ ᱜᱩᱥᱴᱤ ᱨᱮᱱ ᱠᱚ ᱩᱱᱤ ᱤᱭᱟᱹᱛᱮ ᱠᱚᱲᱟᱢ ᱠᱚ ᱪᱚᱴᱟᱜᱚᱜᱼᱟ᱾ ᱦᱮᱸ, ᱟᱢᱮᱱ᱾" ᱡᱤᱥᱩ ᱢᱟᱹᱥᱤ ᱫᱚ ᱢᱤᱫ ᱫᱤᱱ ᱦᱤᱞᱳᱜ ᱨᱤᱢᱤᱞ ᱨᱮ ᱨᱩᱣᱟᱹᱲ ᱦᱤᱡᱩᱜᱚᱜᱼᱟ, ᱟᱨ ᱩᱱᱤ ᱫᱚ ᱥᱟᱱᱟᱢ ᱫᱷᱟᱹᱨᱛᱤ ᱨᱮᱱ ᱢᱟᱱᱣᱟ ᱠᱚ ᱩᱱᱤ ᱠᱚ ᱧᱮᱞᱮᱭᱟ ᱠᱚ᱾ ᱚᱠᱚᱭ ᱫᱚ ᱩᱱᱤ ᱠᱚ ᱫᱟᱞ ᱞᱮᱫᱮ ᱥᱮ ᱠᱚ ᱠᱩᱨᱩᱥ ᱞᱮᱫᱮ, ᱜᱚᱡ ᱞᱮᱫᱮ ᱠᱚ, ᱩᱱᱠᱩ ᱠᱚᱦᱚᱸ ᱩᱱᱠᱩ ᱠᱚ ᱧᱮᱞᱮᱭᱟ᱾ ᱥᱟᱱᱟᱢ ᱢᱤᱫ ᱠᱮ ᱢᱤᱫ ᱦᱚᱲ, ᱚᱠᱚᱭ ᱵᱟᱭᱵᱮᱞ ᱮ ᱯᱟᱲᱦᱟᱣᱮᱫ ᱠᱟᱱ, ᱵᱟᱭ ᱯᱟᱲᱦᱟᱜ ᱠᱟᱱ, ᱚᱠᱚᱭ ᱫᱚ ᱡᱤᱥᱩ ᱢᱟᱹᱥᱤ ᱯᱷᱚᱞᱚᱭᱮᱫᱮ ᱠᱟᱱ, ᱵᱟᱭ ᱯᱷᱚᱞᱚᱭᱮᱫᱮ ᱠᱟᱱ, ᱚᱠᱚᱭ ᱫᱚ ᱤᱥᱟᱹᱭ ᱜᱮ, ᱵᱤᱫᱤᱱ ᱜᱮ, ᱡᱚᱛᱚ ᱫᱷᱟᱹᱨᱛᱤ ᱨᱮ ᱢᱮᱱᱟᱜ ᱠᱚ ᱢᱤᱫ ᱠᱮ ᱢᱤᱫ ᱢᱮᱫ ᱩᱱᱤ ᱠᱚ ᱧᱮᱞᱮᱭᱟ᱾ ᱡᱮᱨᱩᱥᱟᱞᱮᱢ ᱨᱮ ᱛᱟᱦᱮᱱ ᱠᱚ ᱩᱱᱠᱩ, ᱚᱠᱚᱭ ᱫᱚᱵᱚᱱ ᱢᱮᱱ ᱠᱮᱭᱟ ᱩᱱᱤ ᱠᱚ ᱠᱩᱨᱩᱥ ᱞᱮᱫᱮ, ᱩᱱᱠᱩ ᱠᱚ ᱡᱤᱥᱩ ᱢᱟᱹᱥᱤ ᱠᱚ ᱧᱮᱞᱮᱭᱟ ᱠᱚ ᱟᱨ ᱠᱚ ᱩᱨᱩᱢᱮᱭᱟ ᱠᱚ ᱟᱨ ᱠᱚ ᱢᱮᱱᱟ ᱠᱚ, "ᱪᱮᱫ ᱱᱩᱭ ᱫᱚ ᱩᱱᱤ ᱫᱚ ᱵᱟᱝ ᱠᱟᱱ ᱛᱮ ᱚᱱᱮ ᱚᱠᱚᱭ ᱵᱚᱱ ᱠᱩᱨᱩᱥ ᱞᱮᱫᱮ? ᱟᱨ ᱱᱩᱭ ᱢᱮᱱ ᱞᱮᱫ, 'ᱤᱧ ᱜᱮ ᱯᱨᱚᱵᱷᱩ ᱠᱟᱹᱱᱟᱹᱧ, ᱯᱨᱚᱵᱷᱩ ᱠᱟᱹᱱᱟᱹᱧ' ᱢᱮᱱᱛᱮ, ᱤᱧ ᱜᱮ ᱢᱤᱫ ᱦᱤᱞᱳᱜ ᱵᱤᱪᱟᱹᱨ ᱞᱟᱹᱜᱤᱫ ᱦᱤᱡᱩᱜ᱾" ᱩᱱᱤ ᱠᱚ ᱧᱮᱞᱮᱭᱟ ᱟᱨ ᱟᱹᱰᱤ ᱟᱸᱴ ᱠᱚ ᱵᱚᱛᱚᱨᱚᱜᱼᱟ ᱟᱨ ᱠᱚ ᱢᱮᱱᱟ, "ᱪᱮᱫ ᱩᱱᱤ ᱫᱚ ᱵᱟᱝ ᱠᱟᱱ ᱛᱮ ᱩᱱᱤ ᱵᱚᱱ ᱠᱩᱨᱩᱥ ᱞᱮᱫᱮ ᱫᱚ? ᱩᱱᱤ ᱠᱟᱱ ᱜᱮᱭᱟᱭ᱾" ᱩᱱ ᱦᱤᱞᱳᱜ ᱦᱩᱫᱤᱥᱚᱜᱼᱟ ᱟᱨ ᱠᱚ ᱢᱮᱱᱟ, "ᱟᱵᱚ ᱫᱚ ᱟᱹᱰᱤ ᱢᱟᱨᱟᱝ ᱵᱚᱱ ᱵᱷᱩᱞ ᱠᱟᱫᱟ᱾" ᱟᱨ ᱩᱱ ᱦᱤᱞᱳᱜ ᱟᱹᱰᱤ ᱟᱸᱴ ᱦᱚᱲ ᱠᱚ ᱨᱟᱜᱟ ᱠᱚ, ᱟᱨ ᱠᱚ ᱨᱟᱜᱟ, ᱠᱚᱲᱟᱢ ᱠᱚ ᱪᱮᱴᱟᱜᱚᱜᱼᱟ, ᱚᱱᱠᱟ ᱢᱮᱱᱛᱮ ᱵᱟᱭᱵᱮᱞ ᱨᱮ ᱟᱵᱚᱭ ᱥᱚᱫᱚᱨ ᱵᱚᱱ ᱠᱟᱱᱟ᱾ 12 ᱨᱮᱱᱟᱜ 10 ᱢᱩᱞ ᱠᱟᱛᱷᱟ ᱛᱮᱫ ᱞᱮᱠᱟᱛᱤᱧ ᱩᱰᱩᱠ ᱠᱟᱜ ᱛᱟᱵᱚᱱᱟ᱾ ᱡᱮᱨᱩᱥᱟᱞᱮᱢ ᱨᱮᱱ ᱠᱚ ᱡᱤᱥᱩ ᱠᱚ ᱧᱮᱞᱮᱭᱟ ᱟᱨ ᱠᱚ ᱢᱮᱱᱟ, "ᱡᱤᱥᱩ ᱫᱚ ᱵᱟᱝ ᱵᱚᱱ ᱠᱩᱨᱩᱥ ᱞᱮᱫᱮ ᱛᱮ? ᱩᱱᱤ ᱫᱚᱭ ᱵᱟᱝ ᱠᱟᱱ ᱛᱮ?" ᱟᱨ ᱠᱚ ᱨᱟᱜᱟ, ᱠᱚᱲᱟᱢ ᱠᱚ ᱪᱮᱴᱟᱜᱚᱜᱼᱟ᱾ ᱡᱤᱥᱩ ᱢᱟᱹᱥᱤ ᱫᱚ ᱠᱚᱠᱷᱟ ᱨᱮᱠᱚ ᱥᱚᱵᱚᱜ ᱞᱮᱫᱮᱭᱟ ᱫᱚᱞᱚᱱ ᱛᱮ᱾ ᱛᱚ ᱚᱠᱚᱭ ᱯᱟᱹᱦᱤᱞ ᱛᱮ ᱚᱠᱚᱭ ᱥᱚᱵᱚᱜ ᱞᱮᱫᱮ ᱟᱨ ᱧᱮᱞ ᱠᱮᱫ ᱡᱮ ᱢᱟᱭᱟᱢ ᱟᱨ ᱫᱟᱜ ᱢᱮᱥᱟᱞ ᱩᱱᱤᱭᱟᱜ ᱠᱚᱠᱷᱟ ᱠᱷᱚᱱ ᱩᱰᱩᱠᱮᱱ ᱛᱟᱭ, ᱩᱱᱤᱜᱮ ᱯᱟᱹᱦᱤᱞ ᱠᱟᱨᱛᱮ ᱜᱚᱦᱟᱭ ᱮᱢ ᱠᱟᱫᱟ᱾ ᱚᱱᱟ ᱠᱟᱛᱷᱟ ᱠᱚ ᱫᱤᱥᱟᱹᱭᱟᱠᱚ ᱟᱨ ᱠᱚ ᱦᱚᱢᱚᱨ ᱦᱟᱞᱟᱝᱟ᱾ ᱮᱱᱛᱮ ᱱᱚᱣᱟ ᱠᱟᱛᱷᱟ ᱥᱟᱹᱨᱤ ᱜᱮᱭᱟ ᱢᱮᱱᱛᱮ ᱡᱤᱥᱩ ᱢᱟᱹᱥᱤ ᱦᱮᱡ ᱨᱩᱣᱟᱹᱲᱟᱭ ᱢᱮᱱᱛᱮ᱾ ᱟᱨ ᱠᱚ ᱵᱚᱛᱚᱨ ᱟᱠᱚ ᱠᱟᱡᱟᱠ ᱛᱮ ᱮᱱ ᱦᱤᱞᱳᱜ ᱠᱟᱱ ᱫᱤᱱ ᱫᱚ᱾ ᱟᱨ ᱚᱱᱟ ᱫᱚ ᱟᱹᱰᱤ ᱵᱚᱛᱚᱨ ᱨᱮᱱᱟᱜ ᱫᱤᱱ ᱠᱟᱱᱟ᱾ ᱢᱮᱱᱠᱷᱟᱱ ᱫᱩᱞᱟᱹᱲ ᱵᱚᱭᱦᱟ ᱠᱚ, ᱟᱵᱚ ᱠᱷᱨᱤᱥᱴᱟᱱ ᱠᱚ ᱞᱟᱹᱜᱤᱫ ᱫᱚ ᱵᱚᱛᱚᱨ ᱨᱮᱱᱟᱜ ᱫᱤᱱ ᱫᱚ ᱵᱟᱝ ᱠᱟᱱᱟ ᱚᱱᱟ ᱫᱚ᱾ ᱟᱹᱰᱤ ᱵᱷᱟᱹᱜᱽᱱᱟ, ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱟᱨ ᱱᱚᱣᱟ ᱫᱤᱱ ᱨᱮᱫᱚ ᱟᱵᱚ ᱫᱚ ᱛᱟᱺᱜᱤ ᱛᱟᱲᱟᱜ ᱟᱠᱟᱨ ᱥᱟᱯᱲᱟᱣ ᱟᱠᱟᱱ ᱫᱤᱱ ᱠᱟᱱ ᱛᱟᱵᱚᱱᱟ ᱱᱚᱣᱟ ᱫᱚ᱾ ᱛᱚ ᱱᱚᱣᱟ ᱫᱤᱱ ᱠᱟᱱ ᱜᱮᱭᱟ ᱟᱵᱚᱣᱟᱜ ᱢᱮᱱ ᱯᱚᱭᱮᱱᱴ ᱫᱤᱱ ᱫᱚ᱾ ᱮᱱᱛᱮ ᱱᱚᱣᱟ ᱫᱤᱱ ᱫᱚ ᱛᱤᱨᱮ ᱡᱤᱥᱩ ᱢᱟᱹᱥᱤ ᱦᱤᱡᱩᱜ ᱠᱟᱱᱟᱭ, ᱨᱤᱢᱤᱞ ᱨᱮ ᱦᱤᱡᱩᱜ ᱟᱭ, ᱟᱨ ᱨᱤᱢᱤᱞ ᱨᱮᱫᱚ ᱟᱵᱚ ᱵᱚᱱ ᱥᱮᱱᱚᱜ ᱟᱵᱚᱱ, ᱟᱨ ᱥᱮᱨᱢᱟ ᱨᱤᱢᱤᱞ ᱨᱮᱵᱚᱱ ᱪᱟᱞᱟᱜ ᱟᱵᱚᱱ, ᱧᱟᱯᱟᱢᱮᱭᱟ ᱵᱚᱱ᱾ ᱫᱮᱞᱟ ᱢᱤᱫᱴᱮᱡ ᱵᱚᱪᱚᱱ ᱵᱚᱱ ᱯᱟᱲᱦᱟᱣᱟ᱾ ᱯᱟᱹᱦᱤᱞ ᱛᱮᱥᱟᱞᱳᱱᱤ 4 ᱨᱮᱱᱟᱜ 17᱾ ᱚᱱᱟ ᱠᱟᱛᱮ ᱟᱵᱚ ᱡᱤᱣᱮᱫ ᱢᱮᱱᱟᱜ ᱵᱚᱱ ᱠᱚ, ᱢᱮᱛᱟᱜ ᱢᱮ, ᱥᱟᱨᱮᱡ ᱠᱟᱛᱷᱟ ᱠᱚ ᱩᱱᱠᱩ ᱥᱟᱶᱛᱮ ᱨᱤᱢᱤᱞ ᱠᱚᱨᱮ ᱵᱚ ᱨᱟᱠᱟᱵ ᱦᱚᱪᱚᱜᱼᱟ, ᱦᱚᱭ ᱨᱮ ᱯᱨᱚᱵᱷᱩ ᱫᱟᱨᱟᱢ ᱞᱟᱹᱜᱤᱫ, ᱟᱨ ᱤᱱᱟᱹ ᱠᱟᱛᱮ ᱫᱚ ᱡᱟᱣᱜᱮ ᱯᱨᱚᱵᱷᱩ ᱛᱩᱞᱩᱡ ᱵᱚᱱ ᱛᱟᱦᱮᱱᱟ᱾ ᱱᱚᱰᱮ ᱵᱚᱱ ᱧᱟᱢ ᱠᱮᱫᱟ ᱡᱮ ᱡᱤᱥᱩ ᱢᱟᱹᱥᱤ ᱫᱚ ᱟᱵᱚ ᱨᱤᱢᱤᱞ ᱨᱮ ᱤᱫᱤ ᱵᱚᱱᱟ, ᱢᱮᱱᱠᱷᱟᱱ ᱫᱩᱞᱟᱹᱲ ᱵᱚᱭᱦᱟ ᱠᱚ, ᱡᱟᱹᱯᱤᱫ ᱟᱠᱟᱫ ᱠᱚ ᱞᱟᱦᱟ ᱯᱟᱹᱦᱤᱞ ᱛᱮᱫᱚ ᱠᱚ ᱡᱤᱣᱤᱫ ᱵᱮᱨᱮᱫᱚᱜᱼᱟ᱾ ᱚᱱᱟ ᱛᱟᱭᱚᱢ ᱫᱚ ᱟᱵᱚ ᱚᱠᱚᱭ ᱡᱤᱣᱤᱫ ᱜᱮ ᱢᱮᱱᱟᱜ ᱵᱚᱱ, ᱟᱵᱚᱣᱟᱜ ᱦᱚᱲᱢᱚ ᱫᱚ ᱦᱚᱭ ᱨᱮ ᱴᱩᱢ ᱜᱷᱟᱹᱲᱤ ᱛᱮ ᱴᱟᱨᱟᱜ ᱛᱟᱵᱚᱱᱟ ᱟᱪᱠᱟ, ᱟᱨ ᱟᱵᱚ ᱫᱚ ᱦᱚᱭ ᱨᱮᱵᱚᱱ ᱨᱟᱠᱟᱵ ᱪᱟᱜ ᱟᱵᱚᱱ, ᱫᱟᱨᱟᱢᱮᱵᱚᱱ ᱩᱱᱤ ᱡᱤᱥᱩ ᱢᱟᱹᱥᱤ ᱟᱨ ᱵᱚ ᱟᱛᱟᱝ ᱟᱫᱮᱨᱮᱭᱟ, ᱟᱨ ᱚᱸᱰᱮ ᱜᱮ ᱟᱵᱚ ᱫᱚ ᱥᱮᱨᱢᱟᱭ ᱤᱫᱤ ᱵᱚᱱᱟ᱾ ᱚᱱᱮ ᱚᱠᱟ ᱫᱚ 1000 ᱥᱟᱞ ᱞᱟᱹᱜᱤᱫ ᱟᱵᱚ ᱚᱸᱰᱮ ᱵᱚᱱ ᱛᱟᱦᱮᱱᱟ᱾ ᱟᱯᱮ ᱯᱮ ᱯᱟᱲᱦᱟᱣ ᱠᱟᱜ ᱠᱷᱟᱡ ᱛᱮᱥᱟᱞᱳᱱᱤ ᱯᱩᱛᱷᱤ, ᱛᱮᱥᱟᱞᱳᱱᱤ ᱫᱚ ᱨᱳᱢᱟᱱ ᱫᱤᱥᱚᱢ ᱨᱮᱱᱟᱜ ᱟᱨ ᱢᱮᱠᱟᱫᱩᱱᱤᱭᱟ ᱨᱟᱡᱽᱫᱷᱟᱱᱤ ᱨᱮᱱᱟᱜ ᱚᱸᱰᱮᱱᱟᱜ ᱢᱤᱫᱴᱮᱱ ᱢᱟᱱᱰᱤᱨ ᱥᱮ ᱱᱟᱝᱜᱽᱨᱟ ᱦᱚᱸᱞᱟᱝ ᱢᱮᱱ ᱠᱮᱭᱟ᱾ ᱛᱮᱥᱟᱞᱳᱱᱤ ᱫᱚ, ᱚᱸᱰᱮ ᱫᱚ ᱛᱤᱱᱨᱮ ᱵᱷᱟᱹᱜᱤ ᱥᱚᱢᱵᱟᱫ ᱤᱥᱚᱨᱟᱜ ᱯᱨᱚᱪᱟᱨ ᱮᱱᱟ ᱟᱨ ᱛᱤᱱ ᱨᱮᱠᱚ ᱵᱟᱲᱟᱭ ᱠᱟᱫᱟ ᱡᱤᱥᱩ ᱢᱟᱹᱥᱤ ᱫᱚ ᱫᱚᱥᱟᱨ ᱠᱟᱨᱛᱮ ᱟᱨᱦᱚᱸ ᱨᱩᱣᱟᱹᱲ ᱦᱤᱡᱩᱜᱚᱜᱼᱟ, ᱛᱤᱥ ᱪᱚᱝ ᱮ ᱨᱩᱣᱟᱹᱲ ᱦᱤᱡᱩᱜᱚᱜ, ᱢᱮᱱᱠᱷᱟᱱ ᱚᱱᱟ ᱫᱤᱱ ᱛᱟᱹᱨᱤᱠᱷ ᱫᱚ ᱩᱱᱠᱩ ᱵᱟᱠᱚ ᱵᱟᱲᱟᱭᱟ᱾ ᱟᱨ ᱚᱸᱰᱮ ᱫᱚ ᱟᱹᱰᱤ ᱟᱸᱴ ᱜᱳᱞᱢᱟᱞ ᱚᱱᱟ ᱢᱟᱱᱰᱤᱨ ᱯᱟᱲᱟᱣ, ᱪᱮᱫ ᱦᱩᱭᱩᱜᱼᱟ ᱵᱟᱝ ᱦᱩᱭᱩᱜᱼᱟ, ᱢᱤᱫᱴᱮᱱ ᱠᱟᱛᱷᱟ ᱛᱮ ᱚᱸᱰᱮ ᱠᱚ ᱜᱳᱞᱢᱟᱞᱟ᱾ ᱠᱟᱛᱷᱟ ᱫᱚ ᱱᱚᱣᱟ ᱛᱟᱦᱮᱸ ᱠᱟᱱᱟ ᱵᱚᱞᱮ, ᱪᱮᱫ ᱜᱚᱡ ᱟᱠᱟᱱ ᱦᱚᱲᱟᱜ ᱚᱵᱚᱥᱛᱷᱟ ᱫᱚ ᱪᱮᱫ ᱦᱩᱭᱩᱜᱼᱟ? ᱩᱱᱠᱩ ᱠᱚ ᱦᱩᱫᱤᱥᱚᱜ ᱠᱟᱱᱟ ᱡᱤᱥᱩ ᱢᱟᱹᱥᱤ ᱢᱤᱫ ᱫᱤᱱ ᱦᱤᱡᱩᱜᱼᱟᱭ, ᱯᱟᱥᱮᱡ ᱚᱱᱟ ᱞᱟᱦᱟᱨᱮ ᱟᱵᱚ ᱵᱚᱱ ᱜᱚᱡᱚᱜ, ᱛᱚ ᱜᱚᱡ ᱞᱮᱱ ᱠᱷᱟᱡ ᱵᱚᱱ ᱚᱱᱟ ᱛᱟᱭᱚᱢ ᱨᱮ ᱟᱵᱚᱣᱟᱜ ᱪᱮᱫ ᱦᱩᱭᱩᱜᱚᱜ ᱛᱟᱵᱚᱱᱟ? ᱚᱱᱟ ᱠᱟᱛᱷᱟ ᱛᱮ ᱩᱱᱠᱩ ᱟᱹᱰᱤ ᱟᱸᱴ ᱠᱚ ᱰᱟᱢᱟᱰᱳᱞ ᱪᱟᱵᱟᱣ ᱟᱠᱟᱱ ᱛᱟᱦᱮᱸᱱᱟ᱾ ᱢᱮᱱᱠᱷᱟᱱ ᱯᱟᱣᱞ ᱟᱯᱚᱥᱛᱚᱞ ᱫᱚ ᱚᱸᱰᱮ ᱢᱤᱫᱴᱮᱱ ᱪᱤᱴᱷᱤ ᱠᱩᱞᱮᱫ ᱠᱟᱱᱟ, ᱚᱸᱰᱮ ᱩᱱᱠᱩᱭ ᱜᱟᱞᱢᱟᱨᱟᱣ ᱟᱠᱚ ᱠᱟᱱᱟ ᱡᱮ ᱛᱤᱨᱮᱯᱮ ᱜᱚᱡ ᱟᱠᱟᱱ ᱠᱚᱣᱟ, ᱟᱯᱮ ᱫᱚ ᱯᱟᱹᱦᱤᱞ ᱛᱮ ᱟᱯᱮ ᱯᱮ ᱡᱤᱣᱤᱫ ᱵᱮᱨᱮᱫ ᱞᱟᱦᱟᱜᱼᱟ, ᱤᱱᱟᱹ ᱠᱟᱛᱮᱫ ᱫᱚ ᱟᱞᱮ ᱡᱤᱣᱤᱫ ᱠᱚᱫᱚ ᱦᱚᱭ ᱨᱮᱞᱮ ᱵᱚᱫᱞᱤᱜᱼᱟ, ᱟᱛᱢᱤᱠ ᱨᱮ ᱚᱱᱟ ᱦᱚᱲᱢᱚ ᱟᱫᱚᱜ ᱛᱟᱞᱮᱭᱟ, ᱟᱛᱢᱤᱠ ᱨᱮ ᱟᱞᱮ ᱞᱮ ᱯᱷᱮᱨᱟᱣ ᱟᱞᱮ, ᱤᱱᱟᱹ ᱠᱟᱛᱮ ᱟᱞᱮ ᱫᱚ ᱡᱤᱥᱩ ᱢᱟᱹᱥᱤ ᱦᱚᱭ ᱨᱮᱞᱮ ᱫᱟᱨᱟᱢᱮᱭᱟ᱾ ᱚᱱᱠᱟᱱ ᱠᱟᱛᱷᱟ ᱚᱸᱰᱮ ᱢᱮᱱᱟᱜᱼᱟ, ᱡᱤᱣᱤᱫ ᱟᱸᱥ᱾ ᱛᱚ ᱡᱚᱦᱚᱱ ᱥᱚᱫᱚᱨ ᱯᱩᱛᱷᱤ ᱨᱮ ᱱᱚᱝᱠᱟᱱ ᱵᱤᱥᱚᱭ ᱢᱮᱱᱟᱜᱼᱟ ᱵᱚᱞᱮ, ᱡᱤᱥᱩ ᱢᱟᱹᱥᱤ ᱦᱤᱡᱩᱜᱚᱜᱼᱟᱭ, ᱦᱤᱡᱩᱜ ᱞᱟᱦᱟ ᱞᱟᱦᱟᱛᱮ ᱪᱮᱫ ᱪᱮᱫ ᱠᱚ ᱱᱚᱣᱟ ᱫᱷᱟᱹᱨᱛᱤ ᱨᱮ ᱪᱤᱠᱟᱹᱜᱼᱟ, ᱪᱮᱫ ᱪᱮᱫ ᱠᱚ ᱵᱷᱚᱵᱤᱥᱥᱚᱵᱟᱱᱤ ᱚᱞ ᱢᱮᱱᱟᱜᱼᱟ, ᱪᱮᱫ ᱪᱮᱫ ᱠᱚ ᱡᱚᱦᱚᱱ ᱥᱚᱫᱚᱨ ᱫᱚ, ᱡᱚᱦᱚᱱ ᱩᱱᱤ ᱥᱚᱫᱚᱨᱟᱭ ᱠᱟᱱᱟ, ᱚᱱᱟ ᱠᱟᱛᱷᱟ ᱫᱚ ᱚᱱᱟ ᱚᱞ ᱢᱮᱱᱟᱜᱼᱟ, ᱚᱱᱟ ᱠᱚ ᱡᱤᱱᱤᱥ ᱟᱵᱚ ᱵᱚᱱ ᱵᱟᱰᱟᱭ ᱫᱟᱲᱮᱭᱟᱜᱼᱟ᱾ ᱟᱨ ᱢᱩᱪᱟᱹᱫ ᱨᱮ ᱱᱚᱣᱟ ᱚᱞ ᱢᱮᱱᱟᱜᱼᱟ ᱡᱮ ᱢᱤᱫ ᱫᱤᱱ ᱦᱤᱞᱳᱜ ᱥᱚᱭᱛᱟᱱ ᱫᱚᱭ ᱛᱚᱞᱮᱭᱟ ᱟᱨ ᱱᱚᱨᱚᱠ ᱨᱮ ᱠᱷᱟᱫᱽᱞᱮᱭᱟ, ᱩᱱᱤᱭ ᱵᱷᱟᱜᱟᱣ ᱩᱛᱟᱹᱨᱮᱭᱟ, ᱩᱱᱤᱭᱟᱜ ᱨᱟᱡᱽ ᱫᱚ ᱪᱟᱵᱟ ᱩᱛᱟᱹᱨᱚᱜ ᱛᱟᱭᱟ, ᱚᱱᱠᱟᱱ ᱠᱟᱛᱷᱟ ᱢᱮᱱᱟᱜᱼᱟ᱾ ᱟᱨ ᱛᱤᱱᱟᱹᱜ ᱩᱱᱤ ᱨᱮᱱ ᱵᱤᱥᱣᱟᱹᱥᱤ ᱠᱚ 1000 ᱥᱟᱞ ᱞᱟᱹᱜᱤᱫ ᱠᱚ ᱡᱤᱣᱮᱫᱚᱜᱼᱟ᱾ ᱤᱱᱟᱹ ᱠᱟᱛᱮ ᱫᱚ ᱚᱱᱟ ᱛᱟᱭᱚᱢ ᱫᱚ ᱱᱚᱣᱟ ᱫᱷᱟᱹᱨᱛᱤ ᱨᱮ ᱨᱟᱡᱽ ᱠᱚ ᱪᱟᱞᱟᱣ ᱠᱚ, ᱟᱭᱟᱜ ᱥᱚᱱᱟ ᱫᱚᱞᱟᱱ, ᱥᱚᱱᱟ ᱚᱲᱟᱜ, ᱥᱚᱱᱟ ᱱᱟᱝᱜᱽᱨᱟᱦᱟ, ᱱᱟᱣᱟ ᱡᱮᱨᱩᱥᱟᱞᱮᱢ, ᱚᱱᱟ ᱠᱚ ᱵᱤᱥᱚᱭ ᱛᱮ ᱟᱹᱰᱤ ᱟᱭᱢᱟ ᱰᱷᱮᱨ ᱚᱞ ᱢᱮᱱᱟᱜᱼᱟ, ᱟᱹᱰᱤ ᱨᱟᱹᱥᱠᱟᱹ ᱨᱟᱹᱥᱠᱟᱹ ᱠᱟᱛᱷᱟ ᱚᱞ ᱢᱮᱱᱟᱜᱼᱟ, ᱟᱹᱰᱤ ᱢᱚᱡᱽ ᱢᱚᱡᱽ ᱠᱟᱛᱷᱟ ᱚᱞ ᱢᱮᱱᱟᱜᱼᱟ᱾ ᱚᱱᱟ ᱠᱚ ᱵᱤᱥᱚᱭ ᱛᱮ ᱟᱵᱚ ᱵᱚᱱ ᱪᱮᱫᱟᱵᱚᱱ᱾ ᱤᱱᱟᱹ ᱯᱚᱨᱮ ᱨᱮ ᱢᱤᱫ ᱫᱤᱱ ᱦᱤᱞᱳᱜ ᱟᱵᱚ ᱡᱟᱭᱡᱩᱜᱽ ᱡᱤᱭᱚᱱ ᱵᱚᱱ ᱪᱟᱞᱟᱜᱼᱟ, ᱢᱮᱱᱠᱷᱟᱱ ᱚᱠᱚᱭ ᱠᱟᱹᱭᱫᱟ ᱩᱱᱠᱩ ᱠᱚ ᱫᱚ ᱱᱚᱨᱚᱠ ᱢᱮᱱᱟᱜᱼᱟ᱾ ᱚᱱᱟ ᱠᱚ ᱵᱤᱥᱚᱭ ᱛᱮ ᱟᱹᱰᱤ ᱟᱭᱢᱟ ᱰᱷᱮᱨ ᱠᱟᱛᱷᱟ ᱵᱚᱱ ᱞᱟᱹᱭ ᱠᱟᱜ ᱵᱚᱱᱟ, ᱚᱱᱟ ᱠᱚ ᱵᱤᱥᱚᱭ ᱛᱮ ᱟᱵᱚ ᱵᱚᱱ ᱪᱮᱫᱟᱵᱚᱱ᱾ ᱛᱚ ᱫᱩᱞᱟᱹᱲ ᱵᱚᱭᱦᱟ ᱠᱚ, ᱟᱯᱮ ᱤᱧ ᱥᱟᱯᱳᱨᱴᱤᱧ ᱯᱮ, ᱜᱚᱲᱚᱧ ᱯᱮ, ᱠᱚᱭ ᱡᱚᱜ ᱨᱮ ᱫᱤᱥᱟᱹᱭ ᱯᱮ ᱪᱮᱫ ᱞᱮᱠᱟ ᱵᱤᱥᱚᱭ ᱛᱮ ᱤᱧ ᱱᱚᱣᱟ ᱠᱚ ᱟᱯᱮ ᱥᱟᱢᱟᱝ ᱨᱮ ᱵᱷᱤᱰᱤᱭᱳᱧ ᱵᱮᱱᱟᱣᱟ, ᱟᱨ ᱡᱟᱹᱥᱛᱤ ᱡᱟᱹᱥᱛᱤ ᱯᱨᱚᱵᱷᱩ ᱨᱮ ᱟᱵᱚ ᱪᱮᱫ ᱞᱮᱠᱟ ᱵᱚᱱ ᱠᱮᱴᱮᱡ ᱪᱟᱞᱟᱜᱼᱟ, ᱱᱚᱣᱟ ᱠᱚ ᱵᱤᱥᱚᱭ ᱛᱮ ᱪᱮᱫ ᱞᱮᱠᱟ ᱟᱵᱚ ᱵᱚᱱ ᱠᱩᱨᱩᱢᱩᱴᱩᱭᱟ᱾ ᱠᱷᱟᱴᱚ ᱢᱮᱥᱮᱡᱽ ᱟᱯᱮ ᱥᱟᱢᱟᱝ ᱨᱮ ᱡᱚᱛᱚ ᱠᱚ ᱡᱚᱭ ᱢᱟᱥᱤ᱾